ᱢᱟ ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱮᱱᱟ ᱟᱯᱮ ᱠᱚ ᱛᱟᱞᱟᱨᱮ᱾ ᱟᱫᱚ ᱛᱮᱦᱮᱧ ᱦᱚᱸ ᱢᱤᱫᱴᱟᱝ ᱱᱚᱣᱟ ᱨᱟᱯᱟᱪᱟᱜ ᱫᱚ ᱥᱳᱥᱟᱞ ᱢᱤᱰᱤᱭᱟ ᱠᱚᱨᱮ ᱯᱨᱟᱭ ᱜᱮ ᱧᱮᱞᱚᱜᱚᱜᱼᱟ ᱡᱮ ᱟᱵᱚ ᱫᱚ ᱯᱨᱟᱠᱨᱤᱛᱤᱠ ᱯᱩᱡᱟᱹᱨᱤ ᱠᱟᱱᱟ ᱵᱚᱱ, ᱢᱩᱨᱛᱤ ᱯᱩᱡᱟᱹᱨᱤ ᱫᱚ ᱟᱵᱚ ᱫᱚ ᱵᱟᱝ ᱜᱟᱱᱚᱜ ᱛᱟᱵᱚᱱᱟ ᱥᱮ ᱵᱟᱵᱚᱱ ᱵᱚᱸᱜᱟ ᱟᱠᱚᱣᱟ᱾ ᱟᱫᱚ ᱛᱮᱦᱮᱧ ᱧᱮᱞᱚᱜᱚᱜ ᱠᱟᱱᱟ ᱥᱮ ᱥᱳᱥᱟᱞ ᱢᱤᱰᱤᱭᱟ ᱠᱚᱨᱮ ᱦᱚᱸ ᱟᱹᱰᱤ ᱟᱭᱢᱟ ᱦᱚᱲ ᱜᱮᱠᱚ ᱚᱞ ᱮᱫᱟ ᱡᱮ ᱛᱟᱦᱚᱞᱮ ᱟᱵᱚ ᱱᱚᱣᱟ ᱡᱟᱦᱮᱨ ᱨᱮ ᱦᱟᱹᱛᱤ ᱥᱟᱫᱚᱢ ᱵᱚᱱ ᱵᱚᱸᱜᱟ ᱫᱚᱦᱚ ᱟᱠᱟᱫ ᱠᱚᱣᱟ ᱥᱮᱵᱚᱱ ᱵᱚᱸᱜᱟ ᱟᱠᱚ ᱠᱟᱱᱟ ᱪᱮᱫᱟᱜ? ᱱᱚᱜᱼᱚ ᱱᱟ ᱵᱟᱠᱷᱨᱟ ᱛᱮᱢ ᱞᱟᱹᱭ ᱛᱟᱵᱚᱱᱟ ᱠᱟᱹᱴᱤᱡ᱾ ᱱᱚᱣᱟ ᱫᱚ ᱟᱹᱰᱤ ᱢᱟᱨᱟᱝ, ᱢᱟᱱᱮ, ᱪᱮᱴᱮ ᱵᱮᱡᱮ ᱨᱮᱱᱟᱜ ᱠᱟᱛᱷᱟ ᱠᱟᱱᱟ᱾ ᱦᱳᱭ, ᱦᱳᱭ, ᱦᱳᱭ᱾ ᱛᱤᱱᱟᱹᱜ ᱜᱟᱱ ᱡᱟᱦᱮᱨ ᱨᱮᱫᱚ ᱵᱚᱱ ᱧᱮᱞᱟ ᱦᱟᱥᱟ ᱨᱮᱱ ᱦᱟᱹᱛᱤ ᱥᱟᱫᱚᱢ ᱢᱮᱱᱟᱜ ᱠᱚᱣᱟ᱾ ᱟᱨ ᱛᱤᱱᱟᱹᱜ ᱜᱟᱱ ᱡᱟᱦᱮᱨ ᱨᱮᱫᱚ ᱵᱚᱱ ᱧᱮᱞᱟ ᱦᱟᱹᱛᱤ ᱥᱟᱫᱚᱢ ᱵᱟᱹᱱᱩᱜ ᱠᱚᱣᱟ᱾ ᱵᱟᱹᱱᱩᱜ ᱠᱚᱣᱟ᱾ ᱟᱪᱪᱷᱟ᱾ ᱟᱫᱚ ᱯᱳᱭᱞᱳ ᱨᱮ ᱞᱟᱹᱭ ᱦᱩᱭᱩᱜᱼᱟ, ᱦᱟᱹᱛᱤ ᱥᱟᱫᱚᱢ ᱫᱚ ᱪᱤᱞᱤ ᱠᱟᱱᱟ ᱠᱚ? ᱦᱳᱭ, ᱦᱳᱭ᱾ ᱦᱟᱹᱛᱤ ᱥᱟᱫᱚᱢ ᱫᱚ ᱵᱚᱸᱜᱟ ᱨᱮᱱ ᱵᱟᱦᱚᱱ ᱠᱟᱱᱟ ᱠᱚ᱾ ᱟᱪᱪᱷᱟ᱾ ᱢᱟᱱᱮ ᱵᱚᱸᱜᱟ ᱵᱩᱨᱩ ᱦᱟᱹᱛᱤ ᱥᱟᱫᱚᱢ ᱨᱮᱠᱚ ᱫᱮᱡᱚᱜᱼᱟ᱾ ᱟᱫᱚ ᱟᱵᱚᱨᱮᱱ ᱵᱚᱸᱜᱟ ᱵᱩᱨᱩ ᱢᱟ ᱱᱟᱦᱟᱜ ᱡᱟᱦᱟᱸᱭ ᱥᱤᱨᱡᱚᱱ ᱵᱚᱸᱜᱟ, ᱱᱩᱠᱩ ᱢᱟ ᱦᱚᱭ ᱨᱮᱱ ᱠᱟᱱᱟ ᱠᱚ᱾ ᱦᱚᱭ ᱨᱮᱱ ᱠᱟᱱᱟ ᱠᱚ᱾ ᱱᱩᱠᱩᱣᱟᱜ ᱢᱟ ᱢᱩᱴᱷᱟᱹᱱ ᱵᱟᱹᱱᱩᱜᱼᱟ᱾ ᱛᱟᱦᱞᱮ ᱦᱚᱭ ᱨᱮᱱ ᱡᱚᱠᱷᱚᱱ ᱦᱤᱡᱩᱜᱼᱟ, ᱦᱚᱭ ᱞᱮᱠᱟ ᱜᱮ ᱦᱤᱡᱩᱜᱼᱟ, ᱚᱸᱰᱮ ᱫᱚ ᱦᱟᱹᱛᱤ ᱥᱟᱫᱚᱢ ᱫᱚ ᱵᱟᱭ ᱞᱟᱜᱟᱜ ᱛᱟᱭᱟ᱾ ᱟᱪᱪᱷᱟ᱾ ᱛᱚ ᱢᱮᱱᱠᱷᱟᱱ ᱦᱚᱭ ᱞᱮᱠᱟᱛᱮ ᱡᱚᱠᱷᱚᱱ ᱦᱤᱡᱩᱜᱼᱟ, ᱩᱱᱤ ᱢᱟ ᱟᱵᱚ ᱥᱟᱞᱟᱜ ᱢᱟ ᱵᱟᱭ ᱨᱚᱯᱚᱲ ᱫᱟᱲᱮᱭᱟᱜᱼᱟ᱾ ᱵᱟᱭ ᱨᱚᱯᱚᱲ ᱫᱟᱲᱮᱭᱟᱜᱼᱟ᱾ ᱛᱟᱦᱞᱮ ᱡᱚᱠᱷᱚᱱ ᱠᱷᱟᱱ ᱜᱮ ᱟᱵᱚ ᱥᱟᱞᱟᱜ ᱨᱚᱯᱚᱲ ᱨᱮᱱᱟᱜ ᱞᱟᱹᱠᱛᱤ ᱯᱟᱲᱟᱣ ᱟᱭᱟ, ᱟᱵᱚ ᱡᱟᱦᱟᱱᱟᱜ ᱮ ᱞᱟᱹᱭ ᱟᱵᱚᱱᱟ, ᱥᱮ ᱟᱵᱚ ᱵᱚᱱ ᱠᱩᱞᱤᱭᱮᱭᱟ, ᱩᱱ ᱫᱚ ᱠᱤᱱᱛᱩ ᱢᱟᱹᱱᱢᱤ ᱥᱟᱫᱚᱢ ᱨᱮ ᱵᱷᱚᱨ ᱠᱟᱛᱮ ᱦᱤᱡᱩᱜ ᱦᱩᱭᱩᱜ ᱛᱟᱭᱟ᱾ ᱢᱟᱹᱱᱢᱤ ᱥᱟᱫᱚᱢ ᱨᱮ᱾ ᱟᱪᱪᱷᱟ᱾ ᱛᱚᱵᱮ ᱛᱚ ᱱᱟᱦᱟᱜ ᱟᱵᱚᱭ ᱞᱟᱹᱭ ᱫᱟᱲᱮᱭᱟᱵᱚᱱᱟ ᱥᱮ᱾ ᱟᱫᱚ ᱚᱱᱟᱛᱮ ᱟᱵᱚᱨᱮᱱ ᱵᱚᱸᱜᱟ ᱵᱩᱨᱩ ᱫᱚ ᱢᱟᱹᱱᱢᱤ ᱜᱮ ᱛᱟᱠᱚ ᱥᱟᱫᱚᱢ᱾ ᱟᱪᱪᱷᱟ᱾ ᱟᱫᱚ ᱡᱩᱫᱤ ᱢᱟᱹᱱᱢᱤ ᱜᱮ ᱥᱟᱫᱚᱢ ᱠᱷᱟᱱ, ᱚᱸᱰᱮ ᱩᱱᱠᱩ ᱦᱟᱥᱟ ᱨᱮ ᱦᱟᱹᱛᱤ ᱥᱟᱫᱚᱢ ᱨᱮᱱᱟᱜ ᱞᱟᱹᱠᱛᱤ ᱫᱚ ᱮᱠᱟᱞ ᱜᱮ ᱵᱟᱹᱱᱩᱜ ᱞᱮᱠᱟ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱟᱫᱚ ᱦᱟᱹᱛᱤ ᱥᱟᱫᱚᱢ ᱫᱚ ᱧᱮᱞ ᱟᱠᱟᱱᱟ ᱠᱚ ᱟᱵᱚ ᱠᱷᱮᱨᱣᱟᱞ ᱜᱷᱟᱨᱚᱸᱡᱽ ᱨᱮᱱ ᱜᱮ ᱮᱴᱟᱜ ᱮᱴᱟᱜ ᱟᱹᱫᱤᱵᱟᱹᱥᱤ ᱠᱚ ᱡᱟᱦᱟᱸᱭ, ᱵᱤᱥᱮᱥ ᱠᱟᱭᱛᱮ ᱱᱩᱠᱩ ᱢᱟᱦᱛᱚ ᱠᱚ᱾ ᱟᱫᱚ ᱦᱟᱸᱜ ᱱᱩᱠᱩ ᱟᱹᱫᱤᱵᱟᱹᱥᱤ ᱠᱟᱱᱟ ᱠᱚ ᱥᱮ ᱵᱟᱝ ᱠᱟᱱᱟ, ᱱᱚᱣᱟ ᱨᱮᱦᱚᱸ ᱴᱮᱴᱮ ᱵᱮᱡᱮ ᱢᱮᱱᱟᱜᱼᱟ, ᱡᱚᱛᱚ ᱨᱮᱜᱮ ᱟᱵᱚ ᱫᱚ ᱴᱮᱴᱮ ᱵᱮᱡᱮ᱾ ᱦᱚᱸ᱾ ᱟᱠᱚ ᱫᱚᱠᱚ ᱢᱮᱱᱟᱜ ᱠᱟᱱᱟ ᱠᱚ ᱟᱹᱫᱤᱵᱟᱹᱥᱤ ᱠᱟᱱᱟ ᱠᱚ᱾ ᱟᱨ ᱟᱹᱰᱤ ᱩᱛᱟᱹᱨ ᱜᱮ ᱢᱤᱫ ᱛᱟᱵᱚᱱᱟ᱾ ᱟᱫᱚ ᱩᱱᱠᱩ ᱠᱚ ᱵᱮᱵᱚᱦᱟᱨ ᱠᱚᱣᱟ ᱦᱟᱹᱛᱤ ᱥᱟᱫᱚᱢ ᱠᱚ᱾ ᱟᱪᱪᱷᱟ᱾ ᱠᱟᱢᱟᱨ ᱠᱚ, ᱵᱷᱩᱭᱟᱹ ᱠᱚ, ᱱᱩᱠᱩᱣᱟᱜ ᱨᱮ ᱵᱟᱹᱲᱛᱤ ᱠᱟᱭᱛᱮ ᱧᱮᱞ ᱟᱠᱟᱱᱟ ᱩᱱᱠᱩ ᱦᱟᱹᱛᱤ ᱥᱟᱫᱚᱢ ᱵᱮᱵᱚᱦᱟᱨ ᱫᱚ᱾ ᱟᱪᱪᱷᱟ, ᱟᱪᱪᱷᱟ᱾ ᱵᱟᱠᱷᱟᱱ ᱟᱵᱚᱣᱟᱜ ᱨᱮᱫᱚ, ᱡᱟᱦᱮᱨ ᱨᱮᱢᱟ ᱢᱤᱫ ᱵᱟᱨ ᱵᱚᱱ ᱧᱮᱞ ᱟᱠᱟᱫᱟ, ᱡᱩᱫᱤ ᱠᱚ ᱞᱟᱜᱟᱣ ᱠᱚᱜ ᱜᱮᱭᱟ, ᱛᱟᱦᱞᱮ ᱟᱵᱜᱮ ᱵᱚᱸᱜᱟ ᱠᱚᱨᱮ ᱪᱮᱫᱟᱜ ᱵᱟᱵᱚᱱ ᱞᱟᱜᱟᱣᱮᱫ ᱠᱚᱣᱟ ᱦᱟᱹᱛᱤ ᱥᱟᱫᱚᱢ? ᱦᱳᱭ᱾ ᱜᱚᱴ ᱵᱚᱸᱜᱟ ᱠᱚᱨᱮ ᱪᱮᱫᱟᱜ ᱵᱟᱵᱚᱱ ᱞᱟᱜᱟᱣᱮᱫ ᱠᱚᱣᱟ? ᱠᱷᱟᱹᱞᱤ ᱦᱟᱹᱛᱤ ᱥᱟᱫᱚᱢ ᱫᱚ ᱡᱟᱦᱮᱨ ᱨᱮᱵᱚᱱ ᱞᱟᱜᱟᱣᱮᱫ ᱠᱚᱣᱟ ᱪᱮᱫᱟᱜ? ᱟᱫᱚ ᱚᱸᱰᱮ ᱢᱟ ᱦᱟᱸᱜ ᱚᱱᱮ ᱥᱟᱫᱚᱢ ᱢᱟ ᱢᱮᱱᱟᱭ ᱛᱟᱵᱚᱱᱟ, ᱥᱟᱫᱚᱢ ᱢᱟᱛᱚ ᱢᱮᱱᱟᱜ ᱠᱚ ᱛᱟᱵᱚᱱᱟ᱾ ᱢᱟᱹᱱᱢᱤ ᱥᱟᱫᱚᱢ ᱛᱮᱠᱚ ᱦᱤᱡᱩᱜᱼᱟ᱾ ᱢᱟᱹᱱᱢᱤ ᱥᱟᱫᱚᱢ ᱛᱮ᱾ ᱛᱟᱦᱞᱮ ᱢᱟᱹᱱᱢᱤ ᱥᱟᱫᱚᱢ ᱡᱟᱦᱟᱸ ᱨᱮ ᱞᱟᱹᱠᱛᱤᱜ ᱠᱟᱱᱟᱭ, ᱚᱸᱰᱮ ᱦᱟᱥᱟᱱᱤ ᱥᱟᱫᱚᱢ ᱫᱚ ᱠᱳᱱᱳ ᱵᱷᱩᱢᱤᱠᱟ ᱵᱟᱹᱱᱩᱜ ᱛᱟᱭ ᱞᱮᱠᱟ ᱜᱮ ᱵᱩᱡᱷᱟᱹᱜ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱤᱧᱟᱹᱜ ᱡᱟᱦᱟᱸ ᱛᱤᱱᱟᱹᱜ ᱩᱭᱦᱟᱹᱨ, ᱟᱨ ᱵᱷᱟᱜᱮ ᱵᱷᱟᱜᱮ ᱜᱩᱨᱩ ᱠᱚ ᱥᱟᱶ ᱤᱧ ᱠᱩᱞᱤ ᱠᱮᱫ ᱠᱚᱣᱟ ᱡᱮ ᱟᱵᱚᱣᱟᱜ ᱡᱟᱦᱮᱨ ᱨᱮᱫᱚ ᱦᱟᱥᱟ ᱨᱮᱱ ᱵᱮᱱᱟᱣ ᱦᱟᱹᱛᱤ ᱥᱟᱫᱚᱢ ᱫᱚ ᱵᱟᱠᱚ ᱛᱟᱦᱮᱱ ᱢᱟ, ᱚᱱᱟᱜᱮ ᱴᱷᱤᱠᱟ᱾ ᱟᱪᱪᱷᱟ᱾ ᱟᱫᱚ ᱢᱩᱨᱛᱤ ᱯᱩᱡᱟᱹ ᱨᱮᱱᱟᱜ ᱠᱟᱛᱷᱟ᱾ ᱢᱩᱨᱛᱤ ᱯᱩᱡᱟᱹ ᱫᱚ ᱦᱩᱭᱩᱜ ᱠᱟᱱᱟ ᱡᱟᱦᱟᱸᱭᱟᱜ ᱢᱩᱨᱛᱤ ᱢᱮᱱᱟᱜᱼᱟ ᱩᱱᱤᱭᱟᱜ ᱜᱮ ᱯᱩᱡᱟᱹ ᱜᱟᱱᱚᱜᱼᱟ᱾ ᱡᱮᱢᱚᱱ ᱥᱤᱫᱩ ᱠᱟᱹᱱᱩ᱾ ᱥᱤᱫᱩ ᱠᱟᱹᱱᱩ ᱫᱚ ᱪᱤᱞᱤ ᱠᱟᱱᱟ ᱠᱤᱱ? ᱢᱟᱹᱱᱢᱤ ᱠᱟᱱᱟ ᱠᱤᱱ, ᱵᱚᱸᱜᱟ ᱠᱟᱱᱟ ᱠᱤᱱ᱾ ᱛᱚ ᱩᱱᱠᱤᱱ ᱫᱚ ᱤᱧ ᱟᱢ ᱞᱮᱠᱟ ᱢᱟᱹᱱᱢᱤ ᱠᱤᱱ ᱛᱟᱦᱮᱸ ᱠᱟᱱᱟ᱾ ᱟᱪᱪᱷᱟ᱾ ᱚᱱᱟᱛᱮ ᱩᱱᱠᱤᱱᱟᱜ ᱫᱚ ᱢᱩᱨᱛᱤ ᱢᱮᱱᱟᱜ ᱛᱟᱹᱠᱤᱱᱟ᱾ ᱛᱚ ᱚᱸᱰᱮ ᱦᱚᱸ ᱛᱚᱵᱚᱱ ᱵᱚᱸᱜᱟ ᱟᱜ ᱠᱟᱱᱟ᱾ ᱛᱟᱦᱞᱮ ᱢᱩᱨᱛᱤ ᱯᱩᱡᱟᱹ ᱨᱮ ᱵᱟᱹᱱᱩᱜ ᱵᱚᱱᱟ, ᱱᱚᱣᱟ ᱦᱚᱸ ᱴᱷᱤᱠ ᱫᱚ ᱵᱟᱝ ᱠᱟᱱᱟ ᱯᱟᱞᱮ᱾ ᱟᱪᱪᱷᱟ᱾ ᱥᱤᱫᱩ ᱠᱟᱹᱱᱩ ᱢᱩᱨᱛᱤ ᱴᱷᱮᱱ ᱛᱚ ᱵᱟᱦᱟ ᱢᱟᱞᱟ ᱨᱮᱦᱚᱸ ᱵᱚᱱ ᱟᱨᱟᱣᱟᱜ ᱠᱟᱱᱟ ᱛᱚ᱾ ᱦᱚᱸ, ᱦᱚᱸ᱾ ᱦᱮᱸ? ᱜᱩᱨᱩ ᱜᱚᱢᱠᱮᱭᱟᱜ ᱢᱩᱴᱷᱟᱹᱱ ᱨᱮᱦᱚᱸ ᱛᱚ ᱵᱟᱦᱟ ᱢᱟᱞᱟ ᱵᱚᱱ ᱟᱨᱟᱣᱟᱜ ᱠᱟᱱᱟ᱾ ᱚᱱᱟ ᱛᱚ ᱵᱚᱸᱜᱟ ᱠᱟᱱ ᱜᱮᱭᱟ᱾ ᱵᱚᱸᱜᱟ ᱠᱟᱱ ᱜᱮᱭᱟ᱾ ᱦᱳᱭ᱾ ᱛᱟᱦᱞᱮ ᱩᱱᱠᱩ ᱠᱚᱣᱟᱜ ᱫᱚ ᱜᱟᱱᱚᱜᱼᱟ ᱡᱟᱦᱟᱸᱭᱟᱜ ᱢᱩᱨᱛᱤ ᱥᱮ ᱢᱩᱴᱷᱟᱹᱱ ᱢᱮᱱᱟᱜᱼᱟ᱾ ᱟᱪᱪᱷᱟ᱾ ᱟᱫᱚ ᱡᱩᱫᱤ ᱫᱤᱠᱩ ᱥᱟᱞᱟᱜ ᱵᱚᱱ ᱛᱩᱞᱟᱹ ᱡᱚᱠᱷᱟᱭᱟ, ᱫᱤᱠᱩ ᱨᱮᱱ ᱥᱚᱨᱚᱥᱚᱛᱤ, ᱠᱟᱞᱤ ᱯᱟᱞᱮ ᱩᱱᱠᱩ ᱫᱚ ᱚᱱᱠᱟᱜᱮ ᱢᱟᱹᱱᱢᱤ ᱠᱚ ᱛᱟᱦᱮᱸ ᱠᱟᱱᱟ᱾ ᱟᱪᱪᱷᱟ᱾ ᱦᱩᱭ ᱫᱟᱲᱮᱭᱟᱜᱼᱟ, ᱵᱟᱲᱟᱭ ᱵᱟᱹᱱᱩᱜ ᱛᱟᱞᱮ ᱫᱚ ᱦᱟᱸᱜ᱾ ᱦᱳᱭ᱾ ᱛᱚ ᱟᱵᱚᱨᱮᱱ ᱡᱟᱦᱟᱸᱭ ᱢᱟᱨᱟᱝ ᱵᱩᱨᱩ, ᱡᱟᱦᱟᱸᱭ ᱡᱟᱦᱮᱨ ᱮᱨᱟ, ᱱᱩᱠᱩᱣᱟᱜ ᱫᱚ ᱠᱤᱱᱛᱩ ᱨᱩᱯ ᱢᱩᱴᱷᱟᱹᱱ ᱫᱚ ᱵᱟᱹᱱᱩᱜᱼᱟ᱾ ᱵᱟᱹᱱᱩᱜ ᱟᱱᱟ᱾ ᱥᱮ ᱫᱷᱚᱨᱚᱢ, ᱱᱩᱠᱩᱣᱟᱜ ᱫᱚ ᱨᱩᱯ ᱢᱩᱴᱷᱟᱹᱱ ᱵᱟᱹᱱᱩᱜᱼᱟ᱾ ᱚᱱᱟᱛᱮ ᱩᱱᱠᱩ ᱴᱷᱮᱱ ᱫᱚ, ᱩᱱᱠᱩᱣᱟᱜ ᱨᱩᱯ ᱢᱩᱴᱷᱟᱹᱱ ᱫᱚ ᱛᱤᱥ ᱦᱚᱸ ᱵᱟᱵᱚᱱ ᱵᱮᱱᱟᱣ ᱟᱠᱟᱫᱟ, ᱵᱟᱵᱚᱱ ᱵᱮᱱᱟᱣᱟ᱾ ᱟᱨ ᱩᱱᱠᱩ ᱨᱮᱱ ᱡᱟᱦᱟᱸᱭ ᱜᱮᱢᱮᱨ ᱠᱚ, ᱜᱷᱚᱲᱟ ᱠᱚ, ᱩᱱᱠᱩ ᱨᱮᱱ ᱦᱟᱹᱛᱤ ᱥᱟᱫᱚᱢ ᱫᱚ ᱦᱟᱥᱟ ᱨᱮᱱ ᱫᱚ ᱵᱟᱠᱚ ᱦᱩᱭ ᱫᱟᱲᱮᱭᱟᱜᱼᱟ, ᱢᱟᱹᱱᱢᱤ ᱜᱮᱠᱚ ᱦᱩᱭ ᱫᱟᱲᱮᱭᱟᱜᱼᱟ᱾ ᱢᱟᱹᱱᱢᱤ ᱜᱮᱠᱚ ᱦᱩᱭ ᱫᱟᱲᱮᱭᱟᱜᱼᱟ᱾ ᱛᱟᱦᱞᱮ ᱢᱟᱹᱱᱢᱤ ᱥᱟᱫᱚᱢ ᱡᱟᱦᱟᱸ ᱨᱮ ᱞᱟᱜᱟᱜ ᱠᱟᱱᱟᱭ, ᱟᱫᱚ ᱚᱸᱰᱮ ᱦᱟᱹᱛᱤ ᱥᱟᱫᱚᱢᱟᱜ ᱞᱟᱹᱠᱛᱤ ᱪᱮᱫ ᱦᱤᱡᱩᱜ ᱠᱟᱱᱟ? ᱵᱟᱝ ᱦᱤᱡᱩᱜ ᱠᱟᱱᱟ᱾ ᱵᱟᱝ ᱦᱤᱡᱩᱜ ᱠᱟᱱᱟ᱾ ᱛᱟᱦᱞᱮ ᱚᱱᱟᱛᱮ ᱟᱵᱚᱣᱟᱜ ᱫᱚ ᱚᱱᱟ ᱫᱚ ᱵᱟᱝᱜᱮ ᱴᱷᱤᱠᱟ, ᱤᱧᱟᱹᱜ ᱦᱤᱥᱟᱹᱵ ᱛᱮᱫᱚ᱾ ᱟᱪᱪᱷᱟ, ᱟᱪᱪᱷᱟ᱾ ᱟᱫᱚ ᱚᱱᱠᱟ ᱜᱮ ᱦᱟᱸᱜ ᱵᱚᱱ ᱧᱮᱞ ᱟᱠᱟᱫᱟ ᱠᱟᱨᱟᱢ ᱵᱚᱸᱜᱟ ᱫᱮᱵᱟ ᱥᱮᱵᱟ ᱨᱮ᱾ ᱠᱟᱨᱟᱢ ᱵᱚᱸᱜᱟ ᱫᱮᱵᱟ ᱥᱮᱵᱟ ᱨᱮ ᱢᱤᱢᱤᱫᱴᱟᱝ ᱴᱚᱴᱷᱟ ᱨᱮᱫᱚ ᱵᱟᱠᱚ ᱞᱟᱜᱟᱣᱮᱫ ᱠᱚᱣᱟ, ᱢᱮᱱᱠᱷᱟᱱ ᱢᱤᱢᱤᱫᱴᱟᱝ ᱴᱚᱴᱷᱟ ᱨᱮᱫᱚ ᱠᱚ ᱞᱟᱜᱟᱣᱮᱫ ᱠᱚᱣᱟ᱾ ᱟᱪᱪᱷᱟ᱾ ᱟᱫᱚ ᱚᱸᱰᱮ ᱦᱚᱸ ᱚᱱᱠᱟ ᱠᱩᱠᱞᱤ ᱦᱩᱭ ᱠᱟᱱᱟ, ᱟᱢ ᱡᱮᱢᱚᱱ ᱛᱮᱦᱮᱧ ᱮᱢ ᱠᱩᱞᱤ ᱠᱤᱫᱤᱧᱟ, ᱦᱳᱭ, ᱡᱮ ᱠᱟᱨᱟᱢ ᱵᱚᱸᱜᱟ ᱨᱮ ᱛᱟᱦᱞᱮ ᱦᱟᱹᱛᱤ ᱥᱟᱫᱚᱢ ᱫᱚ ᱪᱮᱫᱟᱜ? ᱟᱫᱚ ᱚᱸᱰᱮ ᱫᱚ ᱱᱟᱦᱟᱜ ᱠᱚ ᱢᱮᱱ ᱦᱚᱪᱚᱭᱮᱫᱟ, ᱵᱟᱝᱟ, ᱚᱱᱮ ᱡᱮ ᱠᱟᱨᱟᱢ ᱜᱚᱸᱥᱟᱭ ᱟᱹᱜᱩ ᱨᱮ ᱩᱱᱠᱩ ᱦᱚᱸᱠᱚ ᱛᱟᱦᱮᱸ ᱠᱟᱱ ᱫᱚ ᱜᱚᱲᱚ᱾ ᱟᱪᱪᱷᱟ᱾ ᱩᱱᱠᱩ ᱚᱱᱟᱛᱮ ᱚᱸᱰᱮ ᱠᱚᱵᱚᱱ ᱫᱚᱦᱚᱭᱮᱫ ᱠᱚᱣᱟ᱾ ᱩᱱᱠᱩ ᱫᱚ ᱵᱟᱵᱚᱱ ᱵᱚᱸᱜᱟ ᱟᱠᱚ ᱠᱟᱱᱟ᱾ ᱦᱟᱹᱛᱤ ᱫᱚ ᱵᱟᱵᱚᱱ ᱵᱚᱸᱜᱟ ᱟᱠᱚ ᱠᱟᱱᱟ᱾ ᱡᱟᱭᱦᱳᱠ ᱵᱚᱱ ᱵᱟᱦᱟᱭᱮᱫ ᱠᱚᱣᱟ, ᱠᱤᱱᱛᱩ ᱩᱱᱠᱩ ᱫᱚ ᱵᱟᱝ ᱠᱚ ᱞᱟᱹᱠᱛᱤᱭᱟ ᱩᱱᱟᱹᱜ ᱫᱚ᱾ ᱟᱪᱪᱷᱟ, ᱟᱪᱪᱷᱟ᱾ ᱛᱚ ᱩᱱᱠᱩ ᱦᱚᱲ ᱠᱚ ᱧᱮᱞ ᱧᱟᱢ ᱠᱚᱢᱟ ᱡᱮ ᱱᱩᱠᱩ ᱦᱚᱸᱠᱚ ᱛᱟᱦᱮᱸ ᱠᱟᱱᱟ ᱠᱟᱨᱟᱢ ᱜᱚᱸᱥᱟᱭ ᱟᱹᱜᱩ ᱨᱮ᱾ ᱚᱱᱟᱛᱮ ᱢᱮᱨᱚᱢ ᱵᱷᱤᱰᱤ, ᱛᱚ ᱢᱮᱨᱚᱢ ᱵᱷᱤᱰᱤ ᱦᱚᱸᱛᱚ ᱵᱟᱠᱚ ᱵᱚᱸᱜᱟ ᱠᱚ ᱵᱟᱝ ᱠᱟᱱᱟ᱾ ᱵᱟᱝ᱾ ᱦᱟᱹᱛᱤ ᱥᱟᱫᱚᱢ ᱫᱚ ᱵᱟᱠᱷᱟᱱ ᱵᱚᱸᱜᱟ ᱨᱮᱱ ᱵᱟᱦᱚᱱ ᱠᱟᱱᱟ ᱠᱚ᱾ ᱛᱚ ᱢᱮᱨᱚᱢ ᱵᱷᱤᱰᱤ ᱛᱚ ᱟᱨ ᱵᱚᱸᱜᱟ ᱨᱮᱱ ᱵᱟᱦᱚᱱ ᱫᱚᱠᱚ ᱵᱟᱝ ᱠᱟᱱᱟ᱾ ᱵᱟᱝ᱾ ᱛᱟᱦᱞᱮ ᱫᱚ ᱢᱮᱨᱚᱢ ᱵᱷᱤᱰᱤ ᱦᱚᱸᱵᱚᱱ ᱫᱚᱦᱚᱭᱮᱫ ᱠᱚᱣᱟ, ᱜᱟᱹᱭ ᱠᱟᱰᱟ ᱦᱚᱸᱵᱚᱱ ᱫᱚᱦᱚᱭᱮᱫ ᱠᱚᱣᱟ, ᱩᱸᱴ ᱜᱟᱫᱷᱟ ᱦᱚᱸᱵᱚᱱ ᱫᱚᱦᱚᱭᱮᱫ ᱠᱚᱣᱟ᱾ ᱱᱩᱠᱩ ᱫᱚ ᱠᱟᱨᱟᱢ ᱜᱚᱸᱥᱟᱭᱟᱜ ᱟᱹᱜᱩ ᱨᱮ ᱜᱚᱲᱚ ᱥᱚᱯᱚᱦᱚᱫ ᱠᱚ ᱮᱢ ᱞᱮᱫᱟ᱾ ᱟᱨ ᱟᱵᱚ ᱩᱱᱠᱩ ᱠᱚ ᱟᱹᱥᱩᱞ ᱠᱟᱛᱮ ᱠᱟᱨᱟᱢ ᱜᱚᱸᱥᱟᱭ ᱵᱚᱱ ᱥᱮᱵᱟ ᱞᱮᱠᱷᱟᱱ ᱟᱵᱚᱣᱟᱜ ᱥᱩᱠ ᱥᱟᱱᱛᱤ ᱦᱩᱭᱩᱜᱼᱟ᱾ ᱟᱪᱪᱷᱟ, ᱢᱟᱱᱮ ᱠᱟᱹᱢᱤ ᱨᱮ ᱟᱵᱚ ᱜᱚᱲᱚ ᱵᱚᱱ ᱧᱟᱢᱟ᱾ ᱜᱚᱲᱚ ᱵᱚᱱ ᱧᱟᱢᱟ᱾ ᱚᱱᱟᱛᱮ ᱩᱱᱠᱩ ᱵᱚᱱ ᱫᱚᱦᱚᱭᱮᱫ ᱠᱚᱣᱟ᱾ ᱟᱪᱪᱷᱟ᱾ ᱩᱱᱠᱩ ᱫᱚ ᱵᱚᱸᱜᱟ ᱞᱮᱠᱟᱛᱮ ᱚᱸᱰᱮ ᱵᱟᱠᱚ ᱛᱟᱦᱮᱱ ᱠᱟᱱᱟ᱾ ᱟᱪᱪᱷᱟ, ᱟᱪᱪᱷᱟ᱾ ᱡᱮ ᱢᱮᱨᱚᱢ ᱦᱚᱸ ᱠᱟᱱᱟᱭ ᱵᱚᱸᱜᱟ, ᱵᱷᱤᱰᱤ ᱦᱚᱸ ᱠᱟᱱᱟᱭ ᱵᱚᱸᱜᱟ, ᱛᱟᱭᱟᱱ ᱦᱚᱸ ᱠᱟᱱᱟᱭ ᱵᱚᱸᱜᱟ, ᱵᱟᱜᱟᱲ ᱦᱚᱸ ᱠᱟᱱᱟᱭ ᱵᱚᱸᱜᱟ, ᱚᱱᱠᱟ ᱫᱚ ᱵᱟᱝᱟ, ᱠᱤᱱᱛᱩ ᱩᱱᱠᱩ ᱫᱚ ᱚᱸᱰᱮ ᱜᱚᱲᱚ ᱥᱚᱯᱚᱦᱚᱫ ᱠᱚ ᱛᱟᱦᱮᱸ ᱠᱟᱱᱟ᱾ ᱩᱱᱠᱩ ᱠᱚ, ᱟᱪᱪᱷᱟ, ᱟᱪᱪᱷᱟ, ᱟᱹᱭᱩᱨ ᱟᱹᱜᱩ ᱞᱮᱫᱮᱭᱟ᱾ ᱡᱮᱢᱚᱱ ᱛᱟᱭᱟᱱ ᱵᱟᱜᱟᱲ ᱦᱚᱛᱮᱛᱮ ᱠᱟᱹᱨᱢᱩ ᱫᱷᱚᱨᱢᱩ ᱠᱤᱱ ᱯᱟᱨᱚᱢ ᱫᱟᱲᱮᱭᱟᱫᱟ ᱱᱟᱹᱭ, ᱛᱚᱵᱮ ᱛᱚ ᱠᱟᱨᱟᱢ ᱜᱚᱸᱥᱟᱭ ᱦᱮᱡ ᱮᱱᱟ᱾ ᱦᱳᱭ᱾ ᱚᱱᱟᱛᱮ ᱩᱱᱠᱩ ᱦᱚᱸ ᱚᱸᱰᱮ ᱵᱚᱱ ᱥᱟᱹᱠᱷᱤᱭᱮᱫ ᱠᱚᱣᱟ᱾ ᱥᱟᱹᱠᱷᱤᱭᱮᱫ ᱠᱚᱣᱟ᱾ ᱚᱱᱟ ᱫᱚ ᱢᱩᱨᱛᱤ ᱯᱩᱡᱟᱹ ᱨᱮᱱᱟᱜ ᱠᱟᱛᱷᱟ ᱫᱚ ᱵᱟᱝ ᱦᱤᱡᱩᱜᱼᱟ᱾ ᱟᱨ ᱚᱱᱮ ᱟᱵᱚ ᱦᱚᱸ ᱢᱩᱨᱛᱤ ᱯᱩᱡᱟᱹ ᱫᱚ ᱚᱸᱰᱮ ᱠᱟᱹᱡ ᱵᱟᱹᱲᱤᱡ ᱞᱮᱠᱟ ᱦᱚᱸ ᱵᱩᱡᱷᱟᱹᱣ ᱜᱚᱫᱚᱜ ᱠᱟᱱᱟ ᱡᱮ ᱟᱵᱚ ᱦᱚᱸ ᱛᱟᱦᱞᱮ ᱢᱩᱨᱛᱤ ᱯᱩᱡᱟᱹ ᱠᱟᱱᱟ ᱵᱚᱱ ᱠᱤ? ᱱᱚᱜᱼᱚᱭ ᱡᱮ ᱚᱞ ᱜᱩᱨᱩ ᱜᱚᱢᱠᱮ, ᱠᱚᱵᱤ ᱜᱩᱨᱩ ᱥᱟᱹᱫᱷᱩ ᱨᱟᱢᱪᱟᱸᱫᱽ ᱜᱚᱢᱠᱮ, ᱱᱩᱠᱩᱣᱟᱜ ᱢᱩᱴᱷᱟᱹᱱ ᱨᱮᱵᱚᱱ ᱵᱟᱦᱟ ᱢᱟᱞᱟ ᱵᱚᱱ ᱟᱨᱟᱣᱟᱜ ᱵᱟᱦᱟ ᱢᱟᱞᱟ ᱵᱚᱱ ᱟᱨᱟᱣᱟᱜ ᱠᱟᱱᱟ᱾ ᱥᱤᱫᱩ ᱠᱟᱹᱱᱦᱩᱣᱟᱜ᱾ ᱛᱚ ᱚᱱᱟ ᱫᱚ ᱢᱩᱨᱛᱤ ᱯᱩᱡᱟᱹ ᱨᱮᱫᱚ ᱵᱟᱭ ᱦᱤᱡᱩᱜ ᱠᱟᱱᱟ, ᱚᱱᱟ ᱫᱚ ᱱᱩᱠᱩᱣᱟᱜ ᱢᱩᱨᱛᱤ ᱵᱚᱱ ᱩᱭᱦᱟᱹᱨ ᱮᱫᱟ ᱥᱮ ᱚᱸᱰᱮ ᱵᱟᱦᱟ ᱢᱟᱞᱟ ᱵᱚᱱ ᱟᱨᱟᱣᱟᱜ ᱠᱟᱱᱟ᱾ ᱟᱪᱪᱷᱟ, ᱟᱪᱪᱷᱟ᱾ ᱟᱵᱚ ᱫᱚᱵᱚᱱ ᱵᱚᱸᱜᱟᱜ ᱠᱟᱱᱟ ᱥᱩᱱᱩᱢ ᱥᱤᱸᱫᱩᱨ ᱟᱛᱮ᱾ ᱟᱪᱪᱷᱟ, ᱟᱪᱪᱷᱟ᱾ ᱱᱩᱠᱩ ᱦᱟᱯᱲᱟᱢ ᱠᱚᱴᱷᱮᱱ ᱫᱚ ᱥᱩᱱᱩᱢ ᱥᱤᱸᱫᱩᱨ ᱵᱟᱵᱚᱱ ᱞᱟᱜᱟᱣ ᱮᱫᱟ ᱥᱮ? ᱛᱟᱦᱞᱮ ᱫᱚ ᱵᱚᱸᱜᱟ ᱫᱚ ᱵᱟᱝ ᱠᱟᱱᱟ᱾ ᱟᱪᱪᱷᱟ᱾ ᱚᱱᱟ ᱛᱮᱠᱚ ᱞᱟᱹᱭᱮᱫ ᱛᱟᱵᱚᱱᱟ ᱡᱮ ᱟᱵᱚ ᱫᱚ ᱢᱩᱨᱛᱤ ᱯᱩᱡᱟᱹ ᱵᱟᱝ ᱠᱟᱱᱟ᱾ ᱵᱟᱝ ᱠᱟᱱᱟ᱾ ᱡᱟᱦᱟᱸ ᱴᱷᱮᱱ ᱥᱤᱫᱩ ᱠᱟᱹᱱᱦᱩ ᱢᱩᱴᱷᱟᱹᱱ ᱨᱮ ᱵᱟᱦᱟ ᱢᱟᱞᱟ ᱵᱚᱱ ᱦᱚᱨᱚᱜ ᱮᱫᱟ, ᱚᱸᱰᱮ ᱥᱩᱱᱩᱢ ᱥᱤᱸᱫᱩᱨ ᱫᱚ ᱵᱟᱵᱚᱱ ᱞᱟᱜᱟᱣ ᱮᱫᱟ᱾ ᱟᱪᱪᱷᱟ, ᱟᱪᱪᱷᱟ᱾ ᱡᱟᱦᱟᱸ ᱚᱞ ᱜᱩᱨᱩᱣᱟᱜ ᱢᱩᱴᱷᱟᱹᱱ ᱨᱮ ᱵᱟᱦᱟ ᱢᱟᱞᱟ ᱵᱚᱱ ᱟᱨᱟᱣ ᱮᱫᱟ, ᱵᱚᱸᱜᱟᱭ ᱠᱟᱱᱟ ᱵᱚᱱ ᱢᱤᱫ ᱨᱚᱠᱚᱢ ᱫᱚ, ᱛᱚᱣᱟ ᱵᱚᱱ ᱫᱩᱞᱟᱭ ᱠᱟᱱᱟ ᱥᱮ ᱵᱟᱦᱟ ᱢᱟᱞᱟ ᱵᱚᱱ ᱟᱨᱟᱣ ᱠᱟᱱᱟ, ᱠᱤᱱᱛᱩ ᱥᱩᱱᱩᱢ ᱥᱤᱸᱫᱩᱨ ᱟᱨ ᱵᱟᱵᱚᱱ ᱞᱟᱜᱟᱣ ᱮᱫᱟ᱾ ᱵᱟᱵᱚᱱ ᱞᱟᱜᱟᱣ ᱮᱫᱟ᱾ ᱛᱚ ᱥᱩᱱᱩᱢ ᱥᱤᱸᱫᱩᱨ ᱡᱟᱦᱟᱸ ᱵᱟᱵᱚᱱ ᱞᱟᱜᱟᱣ ᱮᱫᱟ, ᱵᱚᱸᱜᱟ ᱢᱮᱱᱛᱮ ᱫᱚ ᱵᱟᱝ ᱞᱟᱹᱭ, ᱚᱱᱟ ᱫᱚ ᱩᱭᱦᱟᱹᱨ ᱥᱮ ᱢᱟᱱᱟᱣ ᱜᱮ᱾ ᱟᱪᱪᱷᱟ, ᱟᱪᱪᱷᱟ, ᱟᱪᱪᱷᱟ᱾ ᱚᱱᱠᱟᱛᱮ ᱟᱵᱚ ᱫᱚ ᱢᱩᱨᱛᱤ ᱯᱩᱡᱟᱹ ᱫᱚ ᱵᱟᱝ ᱠᱟᱱᱟ ᱵᱚᱱ᱾ ᱟᱨ ᱡᱟᱦᱮᱨ ᱨᱮ ᱦᱟᱹᱛᱤ ᱥᱟᱫᱚᱢ ᱦᱚᱸ ᱞᱟᱹᱠᱛᱤ ᱵᱟᱹᱱᱩᱜᱼᱟ᱾ ᱟᱨ ᱡᱟᱦᱟᱸ ᱢᱩᱴᱷᱟᱹᱱ ᱵᱚᱱ ᱵᱚᱸᱜᱟᱜ ᱠᱟᱱᱟ, ᱢᱟᱹᱱᱢᱤ ᱠᱚ ᱛᱟᱦᱮᱸ ᱠᱟᱱᱟ ᱡᱟᱦᱟᱸ ᱵᱚᱸᱜᱟ, ᱚᱸᱰᱮ ᱫᱚ ᱥᱩᱱᱩᱢ ᱥᱤᱸᱫᱩᱨ ᱵᱟᱵᱚᱱ ᱞᱟᱜᱟᱣ ᱮᱫᱟ᱾ ᱟᱪᱪᱷᱟ, ᱟᱪᱪᱷᱟ᱾ ᱟᱪᱪᱷᱟ, ᱱᱚᱰᱮ ᱟᱨᱦᱚᱸ ᱢᱤᱫᱴᱟᱝ ᱧᱮᱞ ᱟᱠᱟᱱᱟ, ᱡᱟᱦᱟᱸ ᱜᱚᱡ ᱦᱚᱲ ᱱᱟᱜ ᱠᱷᱟᱱ ᱵᱷᱟᱸᱰᱟᱱᱮᱫ ᱠᱚᱣᱟ ᱵᱚ, ᱟᱫᱚ ᱚᱱᱟ ᱵᱷᱟᱸᱰᱟᱱ ᱨᱮᱦᱚᱸ ᱱᱟᱜ ᱠᱷᱟᱱ ᱚᱱᱟ ᱢᱚᱱᱫᱤᱨ ᱵᱚ ᱵᱮᱱᱟᱣ ᱟᱠᱚ ᱠᱟᱱᱟ᱾ ᱱᱚᱜᱼᱚ ᱱᱟ ᱵᱟᱠᱷᱨᱟ ᱛᱮ ᱪᱮᱫ ᱮᱢ ᱞᱟᱹᱭ ᱛᱟᱵᱚᱱᱟ? ᱛᱤᱱᱟᱹᱜ ᱡᱚᱛᱷᱟᱛᱟ ᱥᱮ? ᱢᱚᱱᱫᱤᱨ ᱢᱟᱛᱚ ᱮᱠᱟᱞ ᱜᱮ ᱵᱟᱝ ᱠᱟᱱᱟ᱾ ᱢᱚᱱᱫᱤᱨ ᱫᱚ ᱟᱵᱚ ᱫᱚ ᱵᱟᱵᱚᱱ ᱵᱮᱱᱟᱣ ᱟᱠᱟᱫᱟ ᱛᱤᱥ ᱦᱚᱸ᱾ ᱵᱤᱱᱛᱤ ᱨᱮ ᱚᱠᱟ ᱴᱷᱮᱱ ᱦᱚᱸ ᱢᱚᱱᱫᱤᱨ ᱵᱟᱝ ᱧᱟᱢ ᱟᱠᱟᱱᱟ᱾ ᱧᱟᱢ ᱟᱠᱟᱱᱟ, ᱦᱳᱭ᱾ ᱟᱨ ᱚᱱᱟ ᱨᱮᱱᱟᱜ ᱞᱟᱹᱠᱛᱤ ᱦᱚᱸ ᱵᱟᱝ ᱵᱩᱡᱷᱟᱹᱜ ᱠᱟᱱᱟ᱾ ᱟᱫᱚ ᱱᱚᱣᱟ ᱡᱟᱦᱟᱸᱭ ᱜᱩᱨᱩ ᱵᱟᱵᱟ ᱢᱚᱱᱫᱤᱨᱮ ᱵᱮᱱᱟᱣ ᱠᱮᱫ ᱠᱷᱟᱱ, ᱥᱮ ᱡᱟᱦᱟᱸᱭ ᱢᱟᱹᱞᱤ ᱵᱟᱵᱟ ᱢᱚᱱᱫᱤᱨᱮ ᱵᱮᱱᱟᱣ ᱠᱮᱫ ᱠᱷᱟᱱ, ᱟᱫᱚ ᱟᱢ ᱪᱮᱫ ᱞᱮᱠᱟ ᱤᱧᱮᱢ ᱠᱩᱞᱤ ᱠᱮᱫ, ᱤᱧ ᱦᱚᱧ ᱠᱩᱞᱤ ᱠᱮᱫᱮᱭᱟ ᱡᱮ ᱢᱚᱱᱫᱤᱨ ᱫᱚ ᱪᱮᱫᱟᱜ? ᱟᱫᱚᱭ ᱵᱟᱝᱟ, ᱩᱱᱤ ᱫᱚ ᱚᱸᱰᱮ ᱛᱟᱦᱮᱱᱟᱭ, ᱚᱲᱟᱜ ᱤᱧ ᱵᱮᱱᱟᱣ ᱠᱟᱱᱟ᱾ ᱟᱪᱪᱷᱟ, ᱟᱪᱪᱷᱟ᱾ ᱟᱫᱚ ᱤᱧ ᱚᱸᱰᱮᱧ ᱨᱚᱲ ᱠᱮᱫᱟ ᱡᱮ ᱡᱩᱫᱤ ᱢᱚᱱᱫᱤᱨ ᱨᱮ ᱚᱸᱰᱮ ᱛᱟᱦᱮᱱ ᱠᱟᱱᱟᱭ, ᱛᱟᱦᱞᱮ ᱵᱷᱟᱸᱰᱟᱱ ᱨᱮ ᱡᱮᱵᱚᱱ ᱵᱟᱠᱷᱮᱲᱮᱫ ᱫᱚ, ᱡᱮ ᱩᱢᱤᱱ ᱫᱤᱱ ᱫᱚ ᱚᱣᱟᱭ ᱥᱟᱛᱮ ᱚᱣᱟᱭ ᱠᱩᱰᱟᱹᱢ ᱛᱟᱦᱮᱸ ᱠᱟᱱᱟ, ᱛᱮᱦᱮᱧ ᱫᱚ ᱢᱟᱨᱟᱝ ᱚᱲᱟᱜ ᱥᱟᱶᱛᱮ ᱵᱚᱞᱚ ᱠᱚᱜ ᱥᱚᱲᱚᱠᱚᱜ ᱢᱮ, ᱵᱚᱸᱜᱟ ᱥᱟᱝ ᱵᱩᱨᱩ ᱥᱟᱝ ᱢᱤᱞᱤ ᱜᱩᱴᱤ ᱠᱚᱜ ᱢᱮ᱾ ᱛᱟᱦᱞᱮ ᱵᱚᱸᱜᱟ ᱥᱟᱝ ᱢᱤᱞᱤ ᱜᱩᱴᱤᱜ ᱠᱷᱟᱱ ᱵᱚᱸᱜᱟ ᱫᱚ ᱚᱠᱟᱨᱮ ᱢᱮᱱᱟᱜ ᱠᱚᱣᱟ? ᱢᱚᱱᱫᱤᱨ ᱨᱮ ᱢᱮᱱᱟᱜ ᱠᱚᱣᱟ ᱥᱮ ᱵᱷᱤᱛᱟᱹᱨ ᱚᱲᱟᱜ ᱨᱮ ᱢᱮᱱᱟᱜ ᱠᱚᱣᱟ? ᱵᱷᱤᱛᱟᱹᱨ ᱚᱲᱟᱜ ᱨᱮᱜᱮ ᱵᱚᱱ ᱵᱷᱤᱛᱟᱹᱨ ᱚᱲᱟᱜ ᱨᱮᱜᱮ ᱢᱮᱱᱟᱜ ᱠᱚᱣᱟ᱾ ᱦᱳᱭ᱾ ᱛᱟᱦᱞᱮ ᱚᱸᱰᱮ ᱫᱚ ᱛᱟᱦᱞᱮ ᱟᱢ ᱡᱚᱠᱷᱚᱱ ᱦᱟᱸᱰᱮ ᱥᱚᱥᱟᱱ ᱨᱮ ᱢᱚᱱᱫᱤᱨᱟᱭ ᱠᱟᱱᱟ ᱥᱮ ᱵᱟᱲᱜᱮ ᱨᱮ ᱢᱚᱱᱫᱤᱨᱟᱭ ᱠᱟᱱᱟ, ᱛᱟᱦᱞᱮ ᱩᱱᱤ ᱢᱟ ᱦᱟᱱᱠᱩ ᱥᱟᱞᱟᱜ ᱢᱟ ᱵᱟᱢ ᱢᱮᱥᱟ ᱦᱚᱪᱚᱣᱟᱭ ᱠᱟᱱᱟ᱾ ᱦᱳᱭ᱾ ᱟᱢ ᱡᱟᱦᱟᱸ ᱨᱮ ᱢᱚᱱᱫᱤᱨ ᱟᱫᱮᱭᱟ, ᱚᱸᱰᱮ ᱛᱟᱦᱮᱱᱟᱭ᱾ ᱦᱳᱭ᱾ ᱛᱟᱦᱞᱮ ᱩᱱᱤ ᱫᱚ ᱦᱟᱱᱠᱩ ᱵᱚᱸᱜᱟ ᱵᱩᱨᱩ ᱥᱟᱞᱟᱜ ᱫᱚ ᱵᱟᱭ ᱢᱮᱥᱟ ᱫᱟᱲᱮᱭᱟᱜᱼᱟ᱾ ᱢᱮᱥᱟ ᱫᱟᱲᱮᱭᱟᱜᱼᱟ᱾ ᱛᱟᱦᱞᱮ ᱚᱱᱟ ᱢᱟ ᱵᱟᱝ ᱜᱟᱱ ᱞᱮᱱᱟ᱾ ᱟᱪᱪᱷᱟ᱾ ᱮᱠᱞᱟ ᱠᱟᱫᱮᱭᱟᱢ᱾ ᱟᱵᱚ ᱦᱚᱸᱵᱚᱱ ᱞᱟᱹᱭᱫᱟ ᱡᱮ ᱵᱷᱟᱸᱰᱟᱱ ᱛᱟᱞᱟᱛᱮ ᱡᱟᱦᱟᱸᱭ ᱟᱭᱳ ᱵᱟᱵᱟ ᱠᱤᱱ ᱜᱚᱡ ᱜᱩᱨ ᱠᱟᱱᱟ, ᱩᱱᱠᱤᱱᱟᱜ ᱟᱛᱢᱟ ᱥᱮ ᱩᱱᱠᱤᱱ ᱫᱚ ᱵᱚᱸᱜᱟ ᱥᱟᱞᱟᱜ ᱠᱤᱱ ᱢᱮᱥᱟᱜᱼᱟ᱾ ᱚᱱᱟᱛᱮ ᱥᱟᱞᱮ ᱠᱮ ᱥᱟᱞᱮ ᱟᱵᱚ ᱫᱚ ᱨᱟᱱ ᱫᱟᱜ ᱠᱩᱥᱟᱹᱞ ᱫᱟᱜ ᱵᱚᱱ ᱪᱚᱰᱚᱨ ᱟᱠᱚᱣᱟ ᱦᱟᱯᱲᱟᱢ ᱠᱚ᱾ ᱚᱠᱟ ᱨᱮᱵᱚᱱ ᱪᱚᱰᱚᱨᱟ? ᱢᱚᱱᱫᱤᱨ ᱨᱮ ᱥᱮ ᱚᱲᱟᱜ ᱨᱮ? ᱚᱲᱟᱜ ᱨᱮᱜᱮ ᱵᱚᱱ ᱪᱚᱰᱚᱨᱟ, ᱪᱚᱰᱚᱨ ᱫᱚ᱾ ᱢᱚᱱᱫᱤᱨ ᱫᱚᱠᱚ ᱵᱮᱱᱟᱣ ᱮᱫᱟ, ᱠᱤᱱᱛᱩ ᱢᱚᱱᱫᱤᱨ ᱢᱟ ᱚᱠᱚᱭ ᱦᱚᱸ ᱵᱟᱠᱚ ᱪᱚᱰᱚᱨ ᱮᱫᱟ᱾ ᱵᱟᱝ᱾ ᱢᱚᱱᱫᱤᱨ ᱨᱮ ᱦᱟᱺᱰᱤᱢ ᱪᱚᱰᱚᱨᱟ ᱥᱮ ᱜᱤᱰᱤ ᱛᱚᱨᱟ ᱫᱟᱠᱟᱢ ᱵᱚᱸᱜᱟᱭᱟ ᱱᱟᱦᱟᱜ? ᱵᱟᱝᱟ᱾ ᱚᱱᱠᱟ ᱢᱟᱛᱚ ᱵᱟᱵᱚᱱ ᱧᱮᱞ ᱮᱫᱟ᱾ ᱦᱮᱸ᱾ ᱛᱟᱦᱞᱮ ᱚᱱᱠᱟ ᱞᱮᱠᱟᱛᱮ ᱢᱚᱱᱫᱤᱨ ᱫᱚ ᱠᱳᱱᱳ ᱠᱟᱡᱮᱨ ᱜᱮ ᱵᱟᱝ᱾ ᱟᱪᱪᱷᱟ᱾ ᱵᱚᱨᱚᱝ ᱵᱷᱩᱞᱩᱜ ᱠᱟᱱᱟ᱾ ᱪᱮᱫ ᱵᱷᱩᱞᱩᱜ ᱠᱟᱱᱟ? ᱩᱱᱤ ᱡᱚᱠᱷᱚᱱᱮᱢ ᱚᱲᱟᱜ ᱟᱫᱮᱭᱟ, ᱚᱸᱰᱮᱢ ᱛᱷᱟᱯᱚᱱ ᱠᱮᱫᱮᱭᱟ ᱟᱢᱟᱜ ᱢᱚᱱᱮ ᱡᱤᱣᱤ ᱛᱮ, ᱩᱱᱤ ᱚᱸᱰᱮᱢ ᱛᱷᱟᱯᱚᱱ ᱠᱮᱫᱮ ᱠᱷᱟᱱ, ᱛᱟᱦᱞᱮ ᱩᱱᱤ ᱢᱟ ᱦᱟᱱᱠᱩ ᱥᱟᱞᱟᱜ ᱵᱚᱱ ᱵᱷᱮᱜᱟᱨ ᱠᱮᱫᱮᱭᱟ ᱛᱚ᱾ ᱵᱷᱮᱜᱟᱨ ᱠᱮᱫᱮᱭᱟ, ᱦᱮᱸ᱾ ᱚᱱᱟ ᱵᱚᱨᱚᱝ ᱵᱷᱩᱞᱩᱜ ᱠᱟᱱᱟ᱾ ᱚᱱᱠᱟ ᱞᱮᱠᱟᱛᱮ ᱟᱵᱚᱣᱟᱜ ᱫᱚ ᱢᱚᱱᱫᱤᱨ ᱵᱟᱝ ᱠᱟᱱᱟ᱾ ᱢᱚᱱᱫᱤᱨ ᱨᱮ ᱟᱵᱚ ᱵᱚᱸᱜᱟ ᱵᱩᱨᱩ ᱵᱟᱠᱚ ᱛᱟᱦᱮᱱᱟ, ᱟᱵᱚᱣᱟᱜ ᱵᱷᱤᱛᱟᱹᱨ ᱚᱲᱟᱜ ᱨᱮ ᱵᱚᱸᱜᱟ ᱵᱩᱨᱩ ᱠᱚ ᱛᱟᱦᱮᱱᱟ᱾ ᱟᱪᱪᱷᱟ, ᱟᱪᱪᱷᱟ᱾ ᱟᱨ ᱩᱱᱠᱩ ᱵᱚᱸᱜᱟ ᱵᱩᱨᱩ ᱥᱟᱞᱟᱜ ᱜᱮ ᱱᱩᱭᱴᱟᱜ ᱦᱚᱸ ᱚᱸᱰᱮ ᱢᱮᱥᱟᱭᱮᱭᱟ᱾ ᱱᱚᱣᱟ ᱡᱟᱦᱟᱸ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱠᱚᱫᱚ ᱫᱮᱥ ᱨᱮᱱ ᱫᱤᱥᱚᱢ ᱨᱮᱱ ᱥᱟᱱᱟᱢ ᱦᱚᱲ ᱠᱚᱜᱮ ᱵᱟᱲᱟᱭ ᱫᱚ ᱞᱟᱹᱠᱛᱤ ᱠᱟᱱᱟ ᱮᱠᱟᱞ ᱜᱮ᱾ ᱟᱨ ᱱᱚᱣᱟ ᱛᱮᱜᱮ ᱟᱵᱚᱣᱟᱜ ᱵᱷᱮᱱᱮᱜᱟᱨ ᱮ ᱫᱚᱦᱚᱭᱮᱫᱟ᱾ ᱵᱷᱮᱱᱮᱜᱟᱨ ᱮ ᱫᱚᱦᱚᱭᱟ, ᱦᱳᱭ᱾ ᱡᱩᱫᱤ ᱟᱵᱚ ᱦᱚᱸᱵᱚᱱ ᱢᱚᱱᱫᱤᱨ ᱠᱮᱫᱟ, ᱟᱨ ᱫᱤᱠᱩ ᱦᱚᱸᱠᱚ ᱢᱚᱱᱫᱤᱨ ᱠᱮᱫᱟ, ᱛᱟᱦᱞᱮ ᱟᱵᱚᱱ ᱢᱤᱫ ᱮᱱᱟ᱾ ᱢᱤᱫ ᱮᱱᱟ ᱵᱚᱱ, ᱦᱳᱭ᱾ ᱛᱟᱦᱞᱮ ᱢᱤᱫ ᱫᱤᱱ ᱦᱤᱞᱳᱜ ᱟᱠᱚ ᱠᱚ ᱞᱟᱹᱭᱟ, "ᱦᱮᱸ, ᱟᱞᱮ ᱨᱮᱱ ᱠᱟᱱ ᱜᱮᱭᱟ ᱯᱮ᱾" ᱟᱞᱮ ᱨᱮᱱ ᱠᱟᱱ ᱜᱮᱭᱟ ᱯᱮ᱾ ᱟᱵᱚ ᱨᱮᱱ ᱦᱚᱸᱠᱚ ᱞᱟᱹᱭᱟ, "ᱦᱳᱭ, ᱩᱱᱠᱩ ᱨᱮᱱ ᱠᱟᱱ ᱜᱮᱭᱟ ᱵᱚᱱ᱾" ᱚᱱᱟᱛᱮ ᱟᱵᱚᱣᱟᱜ ᱫᱚ ᱟᱵᱚ ᱞᱮᱠᱟᱜᱮ᱾ ᱟᱵᱚ ᱞᱮᱠᱟᱜᱮ᱾ ᱟᱵᱚᱣᱟᱜ ᱫᱚ ᱢᱚᱱᱫᱤᱨ ᱫᱚ ᱵᱟᱹᱱᱩᱜᱼᱟ᱾ ᱜᱚᱡ ᱦᱚᱲ ᱞᱟᱹᱜᱤᱫ ᱢᱚᱱᱫᱤᱨ ᱫᱚ ᱵᱟᱹᱱᱩᱜᱼᱟ᱾ ᱟᱪᱪᱷᱟ᱾ ᱛᱟᱦᱞᱮ ᱟᱹᱰᱤ ᱪᱮᱦᱨᱟ ᱚᱲᱮ ᱚᱲᱯᱟᱛᱮ ᱞᱟᱹᱭ ᱟᱸᱡᱚᱢᱟᱫ ᱵᱚᱱᱟ᱾ ᱢᱟ ᱛᱟᱦᱞᱮ ᱜᱩᱨᱩ ᱵᱟᱵᱟ ᱡᱚᱦᱟᱨ ᱪᱟᱞ ᱠᱟᱛᱮ ᱥᱮ ᱥᱟᱱᱟᱢ ᱠᱚᱜᱮ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾